ᱵᱟᱧᱪᱟᱣ ᱰᱟᱦᱟᱨ ᱤᱫᱤ ᱠᱟᱛᱮ ᱥᱟᱹᱨᱤ ᱛᱟᱢ ᱥᱟᱨᱱᱟ ᱛᱟᱢ, ᱡᱩᱢᱤᱫ ᱵᱟᱝᱠᱷᱟᱱ ᱪᱮᱫ ᱦᱚᱸ ᱵᱟᱹᱱᱩᱜ ᱛᱟᱢ, ᱥᱚᱡᱷᱮ ᱠᱟᱛᱷᱟ ᱟᱹᱞᱤᱧᱟᱜ ᱢᱮᱱ ᱫᱚ᱾ ᱛᱚ ᱡᱤᱵᱚᱛ ᱥᱮ ᱡᱤᱣᱤ ᱵᱟᱧᱪᱟᱣ ᱞᱟᱜᱟᱫ ᱛᱮ ᱛᱚ ᱱᱚᱣᱟ ᱡᱩᱢᱤᱫ ᱫᱚ ᱞᱟᱹᱠᱛᱤ ᱠᱟᱱ ᱛᱟᱵᱚᱱᱟ᱾ ᱢᱤᱫ ᱠᱟᱛᱷᱟ ᱛᱮ ᱡᱟᱦᱟᱸ ᱞᱮᱠᱟ ᱛᱮᱵᱚᱱ ᱡᱩᱢᱤᱫᱚᱜ ᱢᱟ᱾ ᱪᱟᱞᱟᱣᱮᱱ ᱯᱷᱮᱵᱽᱨᱩᱣᱟᱨᱤ ᱨᱮ ᱡᱟᱦᱟᱸᱭ ᱥᱳᱵᱷᱚᱱᱫᱮᱵ ᱪᱚᱴᱴᱳᱯᱟᱫᱽᱫᱷᱟᱭ ᱥᱚᱝᱥᱚᱫ ᱢᱤᱴᱤᱝ ᱨᱮ ᱠᱳᱞᱠᱟᱛᱟ ᱨᱮ ᱵᱮᱵᱟᱹᱲᱤᱡ ᱠᱟᱛᱷᱟ ᱟᱵᱚ ᱥᱟᱱᱛᱟᱲ ᱪᱮᱛᱟᱱ ᱨᱮ ᱨᱚᱲ ᱞᱮᱫ ᱛᱟᱦᱮᱸᱫ ᱡᱮ ᱥᱟᱱᱛᱟᱲ ᱫᱚᱠᱚ ᱵᱚᱦᱤᱨᱟᱜᱚᱛᱚ ᱠᱟᱱᱟ, ᱚᱱᱟ ᱦᱚᱛᱮᱱ ᱛᱮ ᱩᱱᱤ ᱡᱟᱛᱮ ᱟᱭᱟᱜ ᱡᱟᱦᱟᱸ ᱠᱟᱛᱷᱟᱭ ᱨᱚᱲ ᱟᱠᱟᱫᱼᱟ ᱚᱱᱟᱭ ᱯᱨᱚᱛᱛᱟᱦᱟᱨ ᱢᱟ ᱥᱮ ᱥᱚᱝᱥᱚᱫ ᱨᱮ ᱞᱟᱹᱭ ᱢᱟ, ᱥᱚᱝᱥᱚᱫ ᱨᱮ ᱚᱠᱟ ᱨᱮᱡᱩᱞᱩᱥᱚᱱ ᱚᱞ ᱟᱠᱟᱱᱟ ᱚᱱᱟᱭ ᱠᱚ ᱥᱚᱝᱥᱚᱫ ᱠᱷᱟᱛᱟ ᱠᱷᱚᱱ ᱠᱚ ᱵᱟᱫ ᱢᱟ᱾ ᱚᱱᱟ ᱦᱚᱛᱮᱱ ᱛᱮᱜᱮ ᱱᱚᱣᱟ ᱚᱵᱚᱨᱳᱫᱷ ᱫᱚᱞᱮ ᱦᱚᱦᱚ ᱟᱠᱟᱫᱼᱟ, ᱵᱚᱱᱫ ᱞᱮ ᱦᱚᱦᱚ ᱟᱠᱟᱫᱼᱟ᱾ ᱡᱩᱫᱤ ᱚᱱᱟ ᱠᱷᱟᱛᱟ ᱠᱷᱚᱱ ᱵᱟᱭ ᱥᱟᱦᱟᱭᱟ, ᱛᱤᱱ ᱜᱷᱟᱹᱲᱤᱡ ᱱᱚᱝᱠᱟ ᱯᱮ ᱚᱵᱚᱨᱳᱫᱷ ᱛᱟᱵᱚᱱᱟ? ᱱᱚᱣᱟ ᱫᱚ ᱛᱤᱱ ᱫᱤᱱ ᱵᱟᱭ ᱯᱨᱚᱛᱛᱟᱦᱟᱨᱟ, ᱩᱱ ᱫᱤᱱ ᱫᱚ ᱛᱟᱦᱮᱱ ᱜᱮᱭᱟ᱾ ᱩᱱ ᱫᱤᱱ ᱫᱚ ᱛᱟᱦᱮᱱ ᱜᱮᱭᱟ? ᱩᱱ ᱫᱤᱱ ᱫᱚ ᱛᱟᱦᱮᱱ ᱜᱮᱭᱟ᱾ ᱱᱚᱝᱠᱟ ᱜᱮ ᱯᱩᱨᱟᱹ ᱡᱷᱟᱲᱜᱨᱟᱢ ᱡᱮᱞᱟ ᱡᱩᱲᱮ ᱯᱮ ᱚᱵᱚᱨᱳᱫᱷ ᱯᱩᱨᱟᱹ ᱡᱷᱟᱲᱜᱨᱟᱢ ᱡᱩᱲᱮ ᱜᱮ ᱛᱟᱦᱮᱱᱟ᱾ ᱟᱨ ᱱᱚᱰᱮ ᱪᱮᱫ ᱠᱚ ᱯᱮ ᱪᱷᱟᱹᱲ ᱯᱮ ᱟᱲᱟᱜ ᱟᱠᱟᱫ ᱛᱟᱵᱚᱱᱟ ᱜᱟᱹᱰᱤ ᱜᱷᱚᱲᱟ ᱠᱚ? ᱟᱨ ᱱᱚᱰᱮ ᱜᱟᱹᱰᱤ ᱜᱷᱚᱲᱟ ᱫᱚ ᱪᱷᱟᱹᱲ ᱢᱮᱱᱛᱮ ᱢᱮᱱᱟᱜᱼᱟ, ᱡᱟᱦᱟᱸᱭ ᱯᱚᱨᱤᱠᱠᱷᱟᱨᱛᱷᱤ ᱢᱮᱱᱟᱜ ᱠᱚᱣᱟ ᱩᱪᱪᱚ ᱢᱟᱫᱽᱫᱷᱚᱢᱤᱠ ᱨᱮᱱ, ᱟᱨ ᱢᱮᱰᱤᱠᱮᱞ ᱠᱚᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱜᱮ ᱪᱷᱟᱹᱲ ᱫᱚᱠᱚ ᱧᱟᱢᱮᱫᱼᱟ᱾ ᱡᱚᱛᱚᱠᱷᱚᱱ ᱵᱟᱭ ᱤᱭᱟᱹ ᱛᱚᱠᱷᱚᱱ ᱜᱷᱮᱨᱟᱣ ᱫᱚ ᱪᱟᱞᱟᱜᱼᱟ᱾ ᱜᱷᱮᱨᱟᱣ ᱫᱚ ᱪᱟᱞᱟᱜ ᱜᱮᱭᱟ᱾ ᱟᱨ ᱜᱚᱢᱠᱮ, ᱟᱢᱟᱜ ᱧᱩᱛᱩᱢ? ᱟᱹᱞᱤᱧᱟᱜ ᱧᱩᱛᱩᱢ ᱫᱚ ᱠᱟᱞᱩ ᱴᱩᱰᱩ, ᱱᱚᱣᱟ ᱯᱤᱲ ᱨᱤᱱᱤᱡ ᱜᱚᱰᱮᱛ᱾ ᱟᱭᱢᱟ ᱥᱟᱨᱦᱟᱣ᱾ ᱵᱟᱝᱟ, ᱟᱹᱰᱤ ᱟᱹᱰᱤ ᱥᱟᱨᱦᱟᱣ᱾ ᱡᱟᱦᱟᱸᱭ ᱱᱚᱣᱟ ᱵᱚᱱ ᱠᱟᱹᱢᱤ ᱠᱟᱱᱟ, ᱠᱟᱹᱢᱤ ᱠᱟᱱᱟ ᱢᱟᱱᱮ ᱟᱵᱚ ᱵᱚᱱ ᱠᱟᱹᱢᱤ ᱠᱟᱱᱟ ᱵᱚᱱ᱾ ᱛᱚ ᱱᱚᱣᱟ ᱫᱚ ᱤᱧ ᱦᱚᱸ ᱟᱹᱰᱤ ᱟᱹᱰᱤ ᱥᱟᱨᱦᱟᱣ᱾ ᱱᱚᱣᱟ ᱵᱮᱥᱤᱧ ᱧᱮᱞ ᱠᱮᱜᱼᱟ, ᱵᱮᱥᱤᱧ ᱵᱩᱡᱷᱟᱹᱣ ᱠᱮᱜᱼᱟᱹᱧ᱾ ᱛᱚ ᱟᱵᱚ ᱛᱮᱦᱮᱧ ᱠᱚ ᱯᱚᱥᱲᱟ ᱪᱟᱵᱟ ᱟᱠᱟᱫ ᱵᱚᱱᱟ ᱠᱚ ᱥᱟᱱᱟᱢ ᱠᱚᱜᱮ᱾ ᱛᱚ ᱥᱟᱱᱟᱢ ᱢᱚᱛᱞᱚᱵ ᱪᱮᱫ ᱪᱷᱟᱹᱛᱤᱠ ᱡᱟᱹᱛᱤ ᱠᱚ ᱯᱚᱥᱲᱟ ᱪᱟᱵᱟ ᱟᱠᱟᱫ ᱵᱚᱱᱟ ᱠᱚ᱾ ᱟᱵᱚ ᱛᱮᱦᱮᱧ ᱚᱠᱚᱭ ᱠᱚ ᱢᱮᱛᱟᱜᱼᱟ ᱵᱤᱫᱮᱥᱤ ᱠᱟᱱᱟ ᱵᱚᱱ ᱪᱤᱠᱟᱹ? ᱟᱪᱪᱷᱟ, ᱱᱚᱣᱟ ᱫᱮᱥᱤ ᱦᱚᱲ ᱫᱚ ᱚᱠᱚᱭ ᱠᱟᱱᱟ ᱠᱚ ᱵᱷᱟᱹᱭ? ᱤᱛᱤᱦᱟᱥ ᱯᱟᱲᱦᱟᱣ ᱵᱚᱱ, ᱤᱛᱤᱦᱟᱥ ᱵᱟᱯᱮ ᱯᱟᱲᱦᱟᱣᱟ, ᱤᱛᱤᱦᱟᱥ ᱟᱞᱮ ᱵᱟᱞᱮ ᱚᱞ ᱟᱠᱟᱫ, ᱟᱯᱮ ᱯᱮ ᱚᱞ ᱟᱠᱟᱫ, ᱟᱯᱮᱭᱟᱜ ᱚᱞ ᱨᱮᱜᱮ ᱢᱮᱱᱟᱜ ᱛᱟᱯᱮᱭᱟ᱾ ᱮᱱᱦᱚᱸ ᱯᱮ ᱞᱟᱹᱭᱮᱫᱼᱟ ᱯᱮ, ᱪᱤᱠᱟᱹ ᱛᱮᱯᱮ ᱢᱮᱱ ᱫᱟᱲᱮᱭᱟᱜ ᱠᱟᱱᱟ ᱟᱞᱮ ᱫᱚ ᱵᱟᱦᱨᱮ ᱫᱤᱥᱚᱢ ᱦᱚᱲ ᱠᱟᱱᱟᱞᱮ ᱢᱮᱱᱛᱮ? ᱡᱮ ᱱᱚᱣᱟ ᱦᱩᱭᱩᱜ ᱠᱟᱱᱟ, ᱦᱩᱭ ᱞᱟᱹᱠᱛᱤ ᱠᱟᱱᱟ᱾ ᱢᱮᱱᱠᱷᱟᱱ ᱩᱱᱠᱩ ᱫᱚ ᱢᱟᱱᱮ ᱪᱮᱫ ᱤᱧ ᱢᱮᱱᱟ, ᱵᱟᱲᱟᱭ ᱛᱩᱞᱩᱡ ᱠᱚ ᱠᱚᱨᱟᱣᱮᱫᱼᱟ ᱠᱚ, ᱟᱠᱚ ᱠᱚ ᱯᱷᱮᱞᱚᱜ ᱞᱮᱠᱟ ᱠᱚ ᱵᱩᱡᱷᱟᱹᱣᱮᱫᱼᱟ ᱢᱚᱱᱮ ᱦᱚᱭ, ᱦᱮᱸ ᱥᱮ? ᱱᱩᱠᱩ ᱠᱚ ᱛᱟᱦᱮᱸ ᱞᱮᱱᱠᱷᱟᱱ ᱟᱵᱚ ᱵᱚᱱ ᱯᱷᱮᱞᱚᱜ ᱟᱵᱚᱱ, ᱪᱤᱠᱟᱹᱜ ᱟᱵᱚᱱ, ᱦᱚᱭᱛᱳ ᱱᱚᱣᱟ ᱠᱚ ᱢᱚᱱᱮ ᱠᱟᱛᱮ ᱱᱚᱣᱟ ᱫᱚ ᱵᱚᱛᱚᱨ ᱛᱮᱠᱚ ᱠᱚᱨᱟᱣᱮᱫᱼᱟ, ᱡᱟᱦᱟᱱᱟᱜ ᱫᱚ ᱵᱟᱝ ᱠᱟᱱᱟ᱾ ᱱᱚᱝᱠᱟ ᱠᱚ ᱨᱚᱲ ᱥᱤᱨᱤᱡᱮᱫ ᱵᱚᱱᱟ ᱵᱚᱱ, ᱢᱮᱱᱠᱷᱟᱱ ᱱᱚᱝᱠᱟ ᱠᱚᱨᱟᱣ ᱫᱚᱨᱠᱟᱨ ᱠᱟᱱ ᱛᱟᱵᱚᱱᱟ ᱟᱵᱚᱣᱟᱜ᱾ ᱵᱟᱥ, ᱱᱚᱣᱟ ᱜᱮ ᱞᱟᱹᱭ ᱠᱟᱹᱧ᱾ ᱟᱨ ᱱᱚᱝᱠᱟ ᱡᱩᱢᱤᱫ ᱞᱟᱹᱠᱛᱤ ᱠᱟᱱ ᱛᱟᱵᱚᱱᱟ᱾ ᱟᱨ ᱱᱚᱝᱠᱟ ᱡᱩᱢᱤᱫ ᱠᱟᱛᱮ ᱱᱚᱝᱠᱟ ᱵᱚᱱ ᱠᱟᱹᱢᱤ ᱢᱟ ᱵᱟᱥ᱾ ᱟᱨ ᱡᱩᱢᱤᱫ, ᱚᱠᱟ ᱞᱮᱠᱟ ᱛᱮᱵᱚᱱ ᱡᱩᱢᱤᱫ ᱞᱮᱱᱠᱷᱟᱱ ᱟᱵᱚᱣᱟᱜ ᱡᱩᱢᱤᱫ ᱰᱟᱦᱟᱨ ᱴᱟᱜ ᱟᱨᱚ ᱠᱮᱴᱮᱡᱚᱜᱼᱟ, ᱱᱚᱣᱟᱴᱟᱜ ᱡᱩᱫᱤ ᱟᱹᱵᱤᱱ ᱵᱤᱱ ᱞᱟᱹᱭᱟ, ᱟᱹᱵᱤᱱ ᱫᱚ ᱢᱤᱫᱴᱟᱝ ᱡᱟᱛᱨᱟ ᱯᱟᱹᱨᱩᱠᱷᱤᱭᱟᱹ ᱠᱟᱱᱟ ᱵᱤᱱ, ᱚᱱᱚᱞᱤᱭᱟᱹ ᱠᱟᱱᱟ ᱵᱤᱱ, ᱟᱹᱵᱤᱱᱟᱜ ᱛᱟᱞᱟᱛᱮ ᱡᱩᱫᱤ ᱢᱤᱫᱴᱟᱝ ᱥᱟᱸᱫᱮᱥ ᱵᱤᱱ ᱮᱢ ᱠᱷᱟᱱ᱾ ᱵᱟᱧᱪᱟᱣ ᱰᱟᱦᱟᱨ ᱤᱫᱤ ᱠᱟᱛᱮ, ᱥᱟᱹᱨᱤ ᱛᱟᱢ ᱥᱟᱨᱱᱟ ᱛᱟᱢ, ᱡᱩᱢᱤᱫ ᱵᱟᱝᱠᱷᱟᱱ ᱪᱮᱫ ᱦᱚᱸ ᱵᱟᱹᱱᱩᱜ ᱛᱟᱢ, ᱥᱚᱡᱷᱮ ᱠᱟᱛᱷᱟ ᱟᱹᱞᱤᱧᱟᱜ ᱢᱮᱱ ᱫᱚ᱾ ᱛᱚ ᱡᱟᱦᱟᱱᱟᱜ ᱜᱮᱵᱚᱱ ᱦᱮᱡ, ᱥᱟᱱᱛᱟᱲ ᱠᱟᱱᱟ ᱵᱚᱱ, ᱱᱚᱣᱟ ᱵᱚᱱ ᱩᱭᱦᱟᱹᱨ ᱵᱚᱱ, ᱠᱷᱮᱨᱣᱟᱲ ᱠᱟᱱᱟ ᱵᱚᱱ, ᱱᱚᱣᱟ ᱵᱚᱱ ᱩᱭᱦᱟᱹᱨ ᱢᱟ᱾ ᱛᱚ ᱫᱷᱚᱨᱚᱢ ᱟᱹᱰᱤ ᱠᱤᱪᱷᱩ ᱛᱟᱦᱮᱸ ᱫᱟᱲᱮᱭᱟᱜᱼᱟ, ᱢᱟᱱᱟᱣ ᱵᱟᱛᱟᱣ ᱟᱹᱰᱤ ᱠᱤᱪᱷᱩ ᱛᱟᱦᱮᱸ ᱫᱟᱲᱮᱭᱟᱜᱼᱟ, ᱡᱚᱢ ᱧᱩ ᱨᱮ ᱵᱷᱮᱫᱟ ᱵᱷᱮᱫ ᱛᱟᱦᱮᱸ ᱫᱟᱲᱮᱭᱟᱜᱼᱟ, ᱢᱮᱱᱠᱷᱟᱱ ᱟᱵᱚᱣᱟᱜ ᱡᱤᱵᱚᱛ ᱥᱮ ᱡᱤᱣᱤ ᱵᱟᱧᱪᱟᱣ ᱞᱟᱜᱟᱫ ᱛᱮ ᱛᱚ ᱱᱚᱣᱟ ᱡᱩᱢᱤᱫ ᱫᱚ ᱞᱟᱹᱠᱛᱤ ᱠᱟᱱ ᱛᱟᱵᱚᱱᱟ᱾ ᱢᱤᱫ ᱠᱟᱛᱷᱟ ᱛᱮ ᱡᱟᱦᱟᱸ ᱞᱮᱠᱟ ᱛᱮᱵᱚᱱ ᱡᱩᱢᱤᱫᱚᱜ ᱢᱟ᱾ ᱛᱚ ᱟᱵᱚᱣᱟᱜ ᱡᱩᱢᱤᱫ ᱢᱟ ᱮᱴᱟᱜ ᱠᱚᱨᱮ, ᱯᱟᱴᱟᱵᱤᱸᱫᱷᱟᱹ ᱠᱚᱨᱮ ᱧᱮᱞᱚᱜ ᱠᱟᱱᱟ, ᱵᱩᱨᱩ ᱵᱚᱸᱜᱟ ᱠᱚᱨᱮ ᱧᱮᱞᱚᱜ ᱠᱟᱱᱟ, ᱪᱮᱫᱟᱜ ᱱᱚᱣᱟ ᱠᱚᱨᱮ ᱵᱟᱝ ᱧᱮᱞᱚᱜ ᱠᱟᱱᱟ? ᱫᱩᱠ ᱵᱩᱡᱷᱟᱹᱣᱟ, ᱱᱚᱣᱟ ᱫᱚ ᱟᱹᱰᱤ ᱫᱩᱠ ᱞᱤᱧ ᱵᱩᱡᱷᱟᱹᱣᱟ ᱱᱚᱣᱟ ᱫᱚ᱾ ᱛᱚ ᱚᱱᱠᱟ ᱵᱟᱝ ᱠᱟᱛᱮ ᱱᱚᱜᱼᱚ ᱱᱚᱝᱠᱟᱱ ᱠᱟᱹᱢᱤ ᱠᱚᱨᱮ ᱵᱚᱱ ᱡᱩᱢᱤᱫᱚᱜ ᱢᱟ, ᱱᱚᱣᱟ ᱜᱮ ᱟᱥᱚᱞ ᱡᱩᱢᱤᱫ ᱠᱟᱱᱟ᱾ ᱟᱨ ᱵᱟᱝᱠᱷᱟᱱ ᱟᱵᱚᱨᱮᱱ ᱜᱤᱫᱽᱨᱟᱹ ᱠᱚ ᱴᱷᱮᱱ ᱡᱚᱵᱟᱵ ᱵᱟᱵᱚᱱ ᱮᱢ ᱫᱟᱲᱮᱭᱟᱜᱼᱟ ᱢᱤᱫ ᱫᱤᱱ, "ᱵᱟᱵᱟ, ᱪᱮᱫ ᱯᱮ ᱪᱤᱠᱟᱹ ᱠᱮᱜᱼᱟ ᱯᱮ ᱟᱯᱮ?" ᱤᱧ ᱡᱚᱠᱷᱚᱱ ᱢᱤᱛᱟᱹᱧᱟ ᱞᱚᱠᱷᱚᱱ ᱢᱩᱨᱢᱩ, ᱤᱧ ᱵᱟᱵᱟ ᱠᱟᱱᱟ, ᱩᱱᱟᱹᱜ ᱦᱚᱲ ᱠᱚ ᱪᱤᱱᱦᱟᱹᱣ ᱮᱭᱟ, "ᱵᱟᱵᱟ, ᱪᱮᱫ ᱮᱢ ᱪᱤᱠᱟᱹ ᱠᱮᱜᱼᱟ ᱟᱢ ᱫᱚ? ᱡᱟᱛᱨᱟ ᱠᱮᱜ ᱟᱢ?" ᱵᱟᱥ ᱦᱩᱭᱩᱜ ᱠᱟᱱᱟ᱾ ᱛᱚ ᱟᱹᱰᱤ ᱞᱟᱡᱟᱣ ᱤᱧ ᱵᱩᱡᱷᱟᱹᱣᱮᱜᱼᱟ ᱤᱧ ᱦᱚᱸ᱾ ᱛᱚ ᱚᱱᱟ ᱵᱟᱝ ᱠᱟᱛᱮ, ᱛᱚ ᱱᱚᱜᱼᱚ ᱱᱚᱝᱠᱟ ᱡᱩᱢᱤᱫᱚᱜ ᱞᱟᱹᱠᱛᱤ ᱠᱟᱱᱟ᱾ ᱟᱨ ᱢᱤᱫ ᱥᱟᱶᱛᱮ ᱱᱚᱜᱼᱚ ᱱᱚᱝᱠᱟᱱ ᱠᱟᱹᱢᱤ ᱠᱚᱨᱮ ᱫᱚ ᱡᱷᱚᱛᱚ ᱜᱮ, ᱡᱷᱚᱛᱚ ᱡᱟᱦᱟᱸ ᱜᱮ ᱜᱟᱶᱛᱟ ᱢᱮᱱᱟᱜ ᱛᱟᱵᱚᱱᱟ, ᱡᱷᱚᱛᱚ ᱜᱟᱶᱛᱟ ᱜᱮ ᱤᱧ ᱫᱩᱧ ᱥᱟᱨᱦᱟᱣᱮᱜᱼᱟ, ᱡᱟᱦᱟᱸ ᱠᱚ ᱵᱮᱱᱟᱣ ᱟᱠᱟᱱ ᱛᱟᱵᱚᱱᱟ, ᱟᱢᱫᱟ ᱜᱟᱶᱛᱟ ᱵᱮᱱᱟᱣ ᱟᱠᱟᱱ ᱛᱟᱵᱚᱱᱟ, ᱡᱷᱚᱛᱚ ᱥᱟᱶᱛᱟ ᱜᱮ ᱤᱧ ᱫᱩᱧ ᱜᱟᱶᱛᱟ ᱜᱤᱧ ᱥᱟᱨᱦᱟᱣᱮᱫ ᱛᱟᱵᱚᱱᱟ, ᱡᱮᱱᱮ ᱵᱷᱟᱹᱜᱤ ᱠᱟᱹᱢᱤ ᱞᱟᱹᱜᱤᱫ ᱵᱚᱱ ᱵᱮᱱᱟᱣ ᱟᱠᱟᱫᱼᱟ ᱚᱱᱟ ᱜᱟᱶᱛᱟ ᱠᱚᱫᱚ᱾ ᱛᱚᱵᱮ ᱱᱚᱝᱠᱟᱱ ᱠᱟᱹᱢᱤ ᱠᱚᱨᱮ ᱡᱷᱚᱛᱚ ᱜᱟᱶᱛᱟ ᱢᱤᱫ ᱛᱮᱵᱚᱱ ᱠᱟᱹᱢᱤ ᱞᱮᱠᱷᱟᱱ ᱡᱟᱹᱱᱤᱡ ᱥᱮ ᱢᱤᱫ ᱛᱮᱵᱚᱱ ᱟᱬᱜᱚ ᱞᱮᱠᱷᱟᱱ ᱨᱟᱥᱛᱟ ᱨᱮ ᱥᱮ ᱦᱚᱨ ᱰᱟᱦᱟᱨ ᱠᱚᱨᱮ, ᱛᱚ ᱢᱟᱱᱮ ᱦᱟᱸᱜ ᱡᱤᱛᱠᱟᱹᱨ ᱫᱚ ᱟᱹᱰᱤ ᱥᱚᱦᱚᱡ ᱜᱮ ᱛᱟᱵᱚᱱᱟ᱾ ᱟᱭᱢᱟ ᱟᱭᱢᱟ ᱥᱟᱨᱦᱟᱣ ᱜᱚᱢᱠᱮ᱾ ᱱᱤᱭᱟᱹ ᱫᱷᱟᱣ ᱫᱚᱠᱚ ᱞᱟᱹᱭ ᱩᱛᱟᱹᱨ ᱠᱮᱫᱟ ᱟᱵᱚ ᱫᱚ ᱵᱚᱦᱤᱨᱟᱜᱚᱛᱚ, ᱵᱟᱦᱨᱮ ᱫᱤᱥᱚᱢ ᱨᱮᱱ ᱠᱟᱱᱟ᱾ ᱟᱫᱚ ᱦᱚᱸᱜᱼᱚᱭ ᱡᱮ ᱱᱚᱣᱟᱴᱟᱜ ᱠᱟᱹᱢᱤ ᱦᱚᱨᱟ ᱫᱚ ᱱᱚᱣᱟ ᱴᱷᱤᱠ ᱜᱮ ᱛᱟᱞᱮᱭᱟ ᱥᱮ ᱱᱚᱣᱟ ᱫᱚ ᱟᱨᱦᱚᱸ ᱮᱴᱟᱜ ᱨᱚᱠᱚᱢ ᱪᱮᱫ ᱞᱮᱠᱟ ᱠᱟᱹᱢᱤ ᱞᱮᱠᱷᱟᱱ ᱵᱷᱟᱜᱮ ᱠᱚᱜᱼᱟ? ᱵᱟᱝᱟ, ᱱᱚᱣᱟ ᱴᱷᱤᱠ ᱢᱟ ᱱᱚᱣᱟ ᱠᱟᱱ ᱜᱮᱭᱟ, ᱵᱚᱦᱤᱨᱟᱜᱚᱛᱚ ᱠᱚ ᱞᱟᱹᱭᱮᱫᱼᱟ, ᱚᱱᱟ ᱫᱚ ᱵᱚᱛᱚᱨ ᱛᱮᱠᱚ ᱞᱟᱹᱭᱮᱫᱼᱟ᱾ ᱵᱚᱦᱤᱨᱟᱜᱚᱛᱚ ᱠᱷᱩᱫ ᱟᱠᱚ ᱠᱟᱱᱟ ᱠᱚ, ᱟᱠᱚ ᱜᱮᱛᱚ ᱠᱚ ᱞᱟᱹᱭ ᱟᱠᱟᱫᱼᱟ, ᱟᱠᱚᱣᱟᱜ ᱤᱛᱤᱦᱟᱥ ᱠᱚ ᱚᱞ, ᱟᱠᱚ ᱜᱮ ᱠᱷᱩᱫ ᱠᱚ ᱚᱞ ᱟᱠᱟᱫᱼᱟ, ᱤᱛᱤᱦᱟᱥ ᱟᱵᱚ ᱵᱚᱱ ᱚᱞ ᱟᱠᱟᱫᱼᱟ, ᱡᱟᱦᱟᱸ ᱠᱚ ᱯᱟᱲᱦᱟᱣ ᱟᱠᱟᱫᱼᱟ ᱵᱚᱱ, ᱚᱱᱟ ᱫᱚ ᱟᱠᱚᱣᱟᱜ ᱚᱞ ᱵᱚᱱ ᱯᱟᱲᱦᱟᱣ ᱟᱠᱟᱫᱼᱟ, ᱟᱠᱚ ᱜᱮᱠᱚ ᱚᱞ ᱟᱠᱟᱫᱼᱟ, ᱵᱟᱦᱨᱮ ᱫᱤᱥᱚᱢ ᱠᱷᱚᱱ ᱞᱮ ᱦᱮᱡ ᱟᱠᱟᱱᱟ᱾ ᱢᱟᱱᱮ ᱟᱠᱚ ᱛᱮᱠᱚ ᱞᱟᱹᱭᱚᱜ ᱠᱟᱱᱟ ᱟᱠᱚ᱾ ᱟᱠᱚ ᱫᱚ ᱤᱛᱤᱦᱟᱥ ᱚᱱᱟ ᱵᱚᱱ ᱧᱮᱞ ᱟᱠᱟᱫᱼᱟ ᱵᱚᱱ ᱥᱮ, ᱵᱷᱤᱲᱤ ᱜᱩᱯᱤ ᱜᱩᱯᱤ ᱛᱮ ᱦᱮᱡ ᱟᱠᱟᱱᱟ ᱵᱚᱱ, ᱱᱚᱣᱟ ᱵᱚᱱ ᱯᱟᱲᱦᱟᱣ ᱟᱠᱟᱫᱼᱟ᱾ ᱦᱮᱸ, ᱵᱷᱤᱠᱠᱷᱟᱝ ᱫᱮᱦᱤ, ᱵᱷᱤᱠᱠᱷᱟᱝ ᱫᱮᱦᱤ, ᱱᱚᱣᱟ ᱛᱟᱦᱮᱸ ᱠᱟᱱ ᱛᱟᱠᱚᱣᱟ ᱟᱠᱚᱣᱟᱜ ᱠᱟᱛᱷᱟ, ᱢᱚᱛᱞᱚᱵ ᱵᱷᱤᱠᱠᱷᱟ ᱫᱟᱣ, ᱵᱷᱤᱠᱠᱷᱟ ᱫᱟᱣ, ᱥᱟᱱᱛᱟᱲ ᱫᱚ ᱠᱚᱭ ᱮᱢᱚᱜ ᱯᱮ, ᱠᱚᱭ ᱮᱢᱟ ᱞᱮᱯᱮ, ᱱᱚᱣᱟ ᱠᱟᱱᱟ ᱚᱱᱟ ᱨᱮᱭᱟᱜ ᱢᱤᱱᱤᱝ ᱫᱚ, ᱡᱮᱴᱟ ᱤᱧ ᱵᱩᱡᱷᱟᱹᱣᱟᱹᱧ᱾ ᱛᱚ ᱛᱟᱦᱞᱮ ᱚᱠᱚᱭ ᱫᱚ ᱵᱟᱦᱨᱮ ᱦᱚᱲ ᱠᱟᱱᱟᱭ ᱟᱨ ᱚᱠᱚᱭ ᱫᱚ ᱠᱚᱠᱚᱭ ᱠᱟᱱ ᱛᱟᱦᱮᱸᱫ ᱱᱚᱰᱮ? ᱡᱟᱦᱟᱱᱟᱜ ᱠᱟᱨᱚᱱ ᱛᱮᱜᱮ ᱦᱚᱭᱛᱳ ᱟᱵᱚ ᱵᱚᱱ ᱛᱟᱭᱚᱢ ᱮᱱᱟ᱾ ᱟᱵᱚ ᱫᱚ ᱛᱟᱭᱚᱢ ᱨᱮᱭᱟᱜ ᱠᱟᱨᱚᱱ ᱫᱚ ᱫᱚᱢᱮ ᱵᱚᱱ ᱵᱷᱟᱹᱜᱤᱭᱟ, ᱫᱚᱢᱮ ᱵᱚᱱ ᱥᱚᱛᱟ, ᱫᱚᱢᱮ ᱵᱚᱱ ᱥᱟᱹᱨᱤᱭᱟᱵᱚᱱ᱾ ᱟᱵᱚ ᱥᱟᱹᱨᱤ ᱵᱚᱱ ᱢᱟᱱᱟᱣ ᱵᱟᱛᱟᱣᱟᱵᱚᱱ, ᱚᱱᱟ ᱠᱷᱟᱹᱛᱤᱨ ᱵᱚᱱ ᱛᱟᱭᱚᱢ ᱟᱠᱟᱱᱟ ᱵᱚᱱ, ᱦᱮᱸ ᱥᱮ? ᱢᱮᱱᱠᱷᱟᱱ ᱡᱟᱦᱟᱸᱭ ᱮᱲᱮ ᱯᱟᱹᱴᱤ ᱠᱟᱱᱟ ᱠᱚ, ᱡᱟᱦᱟᱸᱭ ᱦᱚᱲ ᱮᱲᱮ ᱠᱟᱛᱮ ᱠᱚ ᱡᱚᱢᱟᱠᱚ, ᱧᱩᱭᱟᱠᱚ, ᱥᱮ ᱦᱚᱲ ᱮᱲᱮ ᱠᱟᱛᱮ ᱟᱠᱚᱣᱟᱜ ᱤᱭᱟᱹ ᱠᱚ ᱵᱤᱥᱛᱟᱨ ᱠᱚ ᱵᱟᱲᱦᱟᱣᱟᱠᱚ, ᱛᱚ ᱩᱱᱠᱩ ᱛᱮᱦᱮᱧ ᱠᱚ ᱞᱟᱦᱟ ᱟᱠᱟᱱᱟ ᱠᱚ, ᱚᱱᱟ ᱫᱚ ᱥᱚᱴᱷᱤᱠ ᱵᱟᱝ ᱠᱟᱱᱟ᱾ ᱤᱛᱤᱦᱟᱥ ᱵᱮᱥ ᱵᱚᱱ ᱯᱟᱲᱦᱟᱣ ᱟᱵᱚᱱ, ᱢᱟᱱᱮ ᱚᱠᱚᱭ ᱫᱚ ᱚᱠᱟᱨᱮᱱ ᱠᱟᱱᱟ ᱵᱚᱱ ᱢᱮᱱᱛᱮ᱾ ᱴᱷᱤᱠ᱾ ᱟᱪᱪᱷᱟ, ᱪᱮᱞᱟ ᱯᱟᱨᱟᱱᱤᱠ ᱵᱟᱵᱟ, ᱟᱢ ᱱᱚᱣᱟ ᱰᱟᱦᱟᱨ ᱡᱟᱸᱜᱮ ᱤᱫᱤ ᱠᱟᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱡᱚᱦᱟᱨ ᱜᱮ᱾ ᱛᱮᱦᱮᱧ ᱡᱷᱟᱲᱜᱨᱟᱢ ᱡᱮᱞᱟ ᱯᱟᱦᱴᱟ ᱠᱷᱚᱱ ᱱᱚᱣᱟ ᱫᱚ ᱰᱟᱦᱟᱨ ᱡᱟᱸᱜᱮ ᱫᱚ ᱵᱟᱝᱟ, ᱱᱟᱦᱟᱜ ᱵᱚᱱᱫᱷ ᱱᱟᱦᱟᱜ, ᱚᱱᱤᱨᱫᱤᱥᱴᱚᱠᱟᱞ ᱵᱚᱱᱫᱷ ᱫᱚᱦᱚ ᱦᱩᱭ ᱠᱟᱱᱟ᱾ ᱟᱫᱚ ᱛᱮᱦᱮᱧ ᱱᱚᱰᱮ ᱜᱚᱡᱟᱥᱤᱢᱩᱞ ᱨᱮ ᱯᱚᱭᱮᱱᱴ ᱠᱟᱛᱮ ᱚᱵᱚᱨᱳᱫᱷ ᱦᱩᱭ ᱠᱟᱱᱟ, ᱠᱟᱨᱚᱱ ᱦᱟᱭ ᱨᱳᱰ ᱪᱮᱛᱟᱱ ᱛᱚ ᱱᱟᱦᱟᱜ ᱟᱹᱰᱤ ᱜᱟᱱ ᱵᱟᱠᱚ ᱢᱟᱱᱟᱣ ᱜᱮᱭᱟ ᱥᱮ ᱵᱟᱠᱚ ᱢᱟᱱᱟᱣ ᱜᱮᱭᱟ᱾ ᱟᱫᱚ ᱚᱱᱟ ᱞᱮᱠᱟᱛᱮ ᱱᱚᱣᱟ ᱫᱚ ᱡᱚᱵᱚᱨᱫᱚᱥᱛ ᱦᱩᱭ ᱠᱟᱱᱟ ᱡᱮ ᱵᱟᱝ ᱟᱬᱜᱚ ᱞᱮᱠᱷᱟᱱ ᱵᱟᱝ ᱜᱟᱱᱚᱜ ᱠᱟᱱᱟ ᱟᱨ ᱪᱮᱫ᱾ ᱟᱨ ᱜᱚᱴᱟ ᱜᱮ ᱢᱮᱱᱟᱜ ᱠᱚᱣᱟ, ᱜᱚᱴᱟ ᱵᱞᱚᱠ ᱨᱮ ᱟᱵᱚᱨᱮᱱ ᱠᱟᱹᱢᱤᱭᱟᱹ ᱠᱚ ᱛᱮᱠᱚ ᱫᱟᱬᱟᱱ ᱠᱟᱱᱟ, ᱧᱮᱞ ᱮᱫᱟ ᱠᱚ ᱪᱮᱫ ᱞᱮᱠᱟ ᱵᱚᱱᱫᱷ ᱪᱟᱞᱟᱜ ᱠᱟᱱᱟ᱾ ᱟᱫᱚ ᱱᱚᱰᱮ ᱫᱚ ᱰᱟᱦᱟᱨ ᱨᱮ ᱛᱤᱸᱜᱩ ᱠᱟᱛᱮ ᱜᱮ ᱵᱚᱱᱫᱷ ᱫᱚ ᱥᱟᱹᱠᱷᱤ ᱥᱚᱵᱷᱟ ᱦᱩᱭᱩᱜ ᱠᱟᱱᱟ ᱟᱨ ᱪᱮᱫ᱾ ᱡᱩᱫᱤ ᱱᱚᱣᱟ ᱠᱟᱛᱷᱟ ᱵᱟᱠᱚ ᱯᱷᱤᱰᱵᱮᱠ ᱵᱟᱭ ᱨᱩᱣᱟᱹᱲᱟ, ᱦᱟᱯᱮᱱ ᱫᱤᱱ ᱨᱮ ᱪᱮᱫ ᱵᱚᱱ ᱪᱤᱠᱟᱹᱭᱟ? ᱦᱟᱯᱮᱱ ᱫᱤᱱ ᱨᱮ ᱡᱮᱞᱟ ᱠᱷᱚᱱ ᱱᱚᱣᱟ ᱢᱤᱫᱴᱮᱱ ᱨᱚᱯᱚᱲ ᱜᱚᱴᱟ ᱦᱩᱭᱩᱜᱼᱟ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱟᱛᱮ ᱟᱨᱦᱚᱸ ᱢᱮᱱᱟᱜ ᱠᱚᱣᱟ, ᱩᱱᱠᱩ ᱠᱚ ᱥᱟᱶ ᱡᱟᱦᱟᱸ ᱠᱚ ᱜᱚᱴᱟ ᱥᱟᱹᱨᱤ ᱛᱟᱵᱚᱱᱟ᱾ ᱟᱵᱚ ᱢᱟ ᱢᱟᱹᱡᱷᱤ ᱥᱤᱥᱴᱮᱢ ᱠᱟᱱ ᱛᱟᱵᱚᱱᱟ, ᱢᱟᱱᱮ ᱢᱤᱫᱴᱮᱱ ᱯᱟᱨᱜᱟᱱᱟᱭ ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱛᱟᱦᱚᱞᱮ ᱢᱟᱹᱡᱷᱤ ᱵᱟᱵᱟ ᱯᱟᱨᱜᱟᱱᱟ ᱠᱚ ᱥᱟᱱᱟᱢ ᱠᱚ ᱫᱩᱲᱩᱵ ᱠᱟᱛᱮ ᱜᱮ ᱦᱟᱯᱮᱱ ᱫᱤᱱ ᱨᱮᱭᱟᱜ ᱞᱟᱲᱟᱣᱱᱟ ᱢᱟᱨᱟᱝ ᱟᱠᱟᱨ ᱛᱮ ᱡᱟᱹᱨᱤ ᱵᱚᱱ ᱫᱚᱦᱚᱭᱟ ᱟᱨ ᱪᱮᱫ, ᱟᱵᱚᱣᱟᱜ ᱦᱩᱞᱥᱟᱹᱭ ᱨᱮ ᱡᱤᱛᱠᱟᱹᱨᱚᱜ ᱵᱟᱝ ᱵᱷᱳᱨ, ᱵᱟᱝᱵᱚᱱ ᱡᱤᱛᱠᱟᱹᱨᱚᱜ ᱵᱷᱳᱨ ᱟᱨ ᱪᱮᱫ᱾ ᱛᱮᱦᱮᱧ ᱡᱮ ᱚᱱᱤᱨᱫᱤᱥᱴᱚ ᱠᱟᱞ ᱞᱟᱹᱭ ᱢᱮᱱᱟᱜᱼᱟ, ᱛᱮᱦᱮᱧ ᱠᱤ ᱱᱚᱣᱟ ᱚᱱᱤᱨᱫᱤᱥᱴᱚ ᱠᱟᱞ ᱛᱟᱦᱮᱱᱟ ᱥᱮ? ᱚᱱᱤᱨᱫᱤᱥᱴᱚ ᱠᱟᱞ ᱛᱟᱦᱮᱱᱟ, ᱩᱱᱤ ᱡᱩᱫᱤ ᱯᱨᱚᱛᱛᱟᱦᱟᱨ ᱛᱟᱭᱟᱭ ᱮᱵᱚᱝ ᱩᱱᱤ ᱡᱩᱫᱤ ᱥᱤᱠᱟᱹᱨ ᱛᱟᱭᱟᱭ, ᱮᱵᱚᱝ ᱡᱟᱦᱟᱸ ᱞᱟᱹᱭ ᱠᱟᱱᱟ, ᱡᱟᱦᱟᱸ ᱵᱤᱫᱷᱟᱱ ᱥᱚᱵᱷᱟ ᱨᱮ ᱡᱟᱦᱟᱸ ᱨᱚᱲ ᱞᱮᱫᱟᱭ, ᱚᱱᱟ ᱨᱚᱲᱴᱟᱜ ᱡᱩᱫᱤ ᱡᱟᱦᱟᱸ ᱨᱮᱠᱚᱨᱰᱤᱝ ᱢᱮᱱᱟᱜᱼᱟ, ᱵᱤᱫᱷᱟᱱ ᱥᱚᱵᱷᱟ ᱨᱮᱠᱚᱨᱰᱤᱝ ᱚᱠᱛᱚ ᱚᱱᱟ ᱨᱮᱠᱚᱨᱰᱤᱝ ᱠᱷᱚᱱ ᱠᱟᱴᱟᱣ ᱢᱟ, ᱮᱵᱚᱝ ᱱᱚᱣᱟ ᱫᱚ ᱦᱟᱯᱮᱱ ᱫᱤᱱ ᱨᱮ ᱡᱟᱛᱮ ᱱᱚᱣᱟ ᱫᱚ ᱯᱨᱩᱯᱷ ᱟᱞᱚ ᱠᱚ ᱫᱚᱦᱚᱭ ᱢᱟ ᱡᱮ ᱱᱚᱣᱟ ᱠᱟᱛᱷᱟ ᱵᱟᱨ ᱵᱟᱨ ᱱᱚᱝᱠᱟ ᱠᱚ ᱞᱟᱹᱭ ᱠᱟᱜ ᱱᱤᱥᱲᱟᱹᱣᱮᱫ ᱵᱚᱱᱟ, ᱟᱨ ᱱᱚᱣᱟ ᱜᱮ ᱢᱤᱫ ᱫᱤᱱ ᱱᱟᱜᱟᱢ ᱨᱮ ᱟᱠᱚ ᱠᱚ ᱚᱞᱟ ᱡᱮ ᱥᱟᱹᱨᱤ ᱜᱮ ᱱᱩᱭ ᱞᱟᱹᱭ ᱠᱟᱫᱟ, ᱦᱟᱹᱱᱤ ᱞᱟᱹᱭ ᱠᱟᱫᱟ, ᱛᱟᱦᱚᱞᱮ ᱱᱩᱠᱩ ᱵᱚᱦᱤᱨᱟᱜᱚᱛᱚ ᱠᱟᱱ ᱜᱮᱭᱟ ᱠᱚ᱾ ᱛᱟᱦᱚᱞᱮ ᱚᱱᱟ ᱠᱟᱛᱷᱟᱴᱟᱜ ᱟᱠᱚ ᱠᱚ ᱤᱭᱟᱹᱭ ᱢᱟ ᱟᱨ ᱪᱮᱫ, ᱡᱮ ᱱᱚᱣᱟ ᱫᱚ ᱵᱷᱩᱞ ᱨᱚᱲ ᱠᱟᱱᱟ, ᱱᱚᱣᱟ ᱠᱚ ᱞᱟᱹᱭ ᱢᱟ᱾ ᱛᱮᱦᱮᱧ ᱵᱤᱫᱷᱟᱱ ᱥᱚᱵᱷᱟ ᱨᱮ ᱵᱟᱝ ᱵᱟᱝᱛᱮ 16 ᱛᱷᱮᱠᱮ 18ᱴᱤ ᱟᱹᱫᱤᱵᱟᱹᱥᱤ ᱮᱢᱮᱞᱮ ᱢᱮᱱᱟᱜ ᱠᱚᱣᱟ, ᱱᱩᱠᱩ ᱪᱮᱫᱟᱜ ᱚᱱᱟ ᱵᱤᱫᱷᱟᱱ ᱥᱚᱵᱷᱟ ᱨᱮ ᱵᱟᱠᱚ ᱯᱨᱚᱛᱤᱵᱟᱫ ᱞᱮᱫᱼᱟ? ᱱᱩᱠᱩ ᱤᱫᱤ ᱠᱟᱛᱮ ᱪᱮᱫ ᱮᱢ ᱢᱮᱱᱟ? ᱟᱨ ᱱᱩᱠᱩ ᱫᱚ ᱱᱟᱦᱟᱜ ᱟᱹᱰᱤ ᱜᱟᱱ ᱫᱚ ᱱᱚᱝᱠᱟ ᱢᱮᱱᱟᱜ ᱠᱚᱣᱟ, ᱱᱤᱡᱚᱥᱥᱚ ᱯᱟᱨᱴᱤ ᱠᱚ ᱧᱮᱞ ᱛᱟᱠᱚᱣᱟ, ᱦᱮᱸ, ᱟᱨ ᱨᱟᱡᱽᱱᱤᱛᱤ ᱥᱟᱨᱛᱷᱚ ᱠᱚ ᱢᱮᱱᱟᱜ ᱛᱟᱠᱚᱣᱟ, ᱟᱨ ᱚᱱᱟ ᱠᱷᱟᱹᱛᱤᱨ ᱛᱮ ᱩᱱᱠᱩ ᱫᱚ ᱵᱟᱠᱚ ᱨᱚᱲ ᱟᱠᱟᱫᱟ᱾ ᱠᱤᱪᱷᱩ ᱫᱚᱠᱚ ᱨᱚᱲ ᱟᱠᱟᱫ ᱜᱮᱭᱟ, ᱚᱠᱚᱭ ᱠᱚ ᱪᱚ ᱱᱟᱦᱟᱜ ᱠᱤᱪᱷᱩ ᱮᱢᱮᱞᱮ ᱮᱢᱯᱤ ᱠᱚ ᱫᱚ, ᱟᱫᱚ ᱩᱱᱠᱩ ᱥᱟᱶ ᱫᱚ ᱟᱵᱚᱣᱟᱜ ᱫᱚ ᱠᱳᱱᱳ ᱤᱭᱟᱹ ᱥᱟᱶ ᱫᱚ ᱵᱟᱹᱱᱩᱜᱼᱟ᱾ ᱟᱵᱚ ᱫᱚ ᱟᱹᱫᱤᱵᱟᱹᱥᱤ ST ᱜᱟᱛᱟᱠ ᱨᱮᱱ ᱡᱟᱦᱟᱸ ᱛᱤᱱᱟᱹᱜ ᱴᱨᱟᱭᱵᱮᱞ ᱠᱚᱢᱤᱭᱩᱱᱤᱴᱤ ᱢᱮᱱᱟᱜ ᱵᱚᱱᱟ, ᱡᱷᱚᱛᱚ ᱜᱮ ᱡᱩᱢᱤᱫ ᱠᱟᱛᱮ ᱱᱚᱣᱟ ᱫᱚ ᱱᱟᱜ ᱦᱩᱞᱥᱟᱹᱭ ᱨᱮᱭᱟᱜ ᱦᱚᱦᱚ ᱰᱟᱠᱟᱣ ᱫᱚ ᱦᱩᱭ ᱠᱟᱱᱟ᱾ ᱛᱮᱦᱮᱧ ᱫᱚ ᱢᱩᱰᱟᱹ, ᱵᱷᱩᱢᱤᱡᱽ, ᱠᱚᱲᱟ, ᱢᱟᱦᱞᱮ, ᱠᱷᱟᱲᱭᱟ ᱡᱷᱚᱛᱚ ᱜᱮ ᱢᱮᱱᱟᱜ ᱠᱚᱣᱟ᱾ ᱡᱚᱛᱚ ᱠᱚᱢᱮᱱᱴ ᱠᱚᱨᱮ ᱜᱮ ᱧᱮᱞ ᱦᱩᱭᱩᱜ ᱠᱟᱱᱟ, ᱢᱮᱥᱟ ᱢᱮᱥᱟ ᱢᱮᱱᱟᱜ ᱠᱚ ᱛᱟᱵᱚᱱᱟ ᱠᱚᱢ ᱵᱮᱥᱤ᱾ ᱟᱫᱚ ᱡᱮᱦᱮᱛᱩ ᱚᱱᱟ ᱫᱚ ᱵᱚᱱᱫᱷ ᱠᱟᱱᱟ, ᱚᱱᱟ ᱠᱷᱟᱹᱛᱤᱨ ᱛᱮ ᱛᱮᱦᱮᱧ ᱫᱚ ᱟᱹᱰᱤ ᱦᱚᱲ ᱠᱚᱢ ᱵᱚᱱ ᱞᱮᱠᱟ ᱵᱚᱱ ᱵᱩᱡᱷᱟᱹᱜ ᱠᱟᱱᱟ, ᱵᱚᱱᱫᱷ ᱠᱟᱱᱟ ᱟᱨ ᱪᱮᱫ᱾ ᱵᱚᱱᱫᱷ ᱫᱚ ᱢᱟᱱᱮ ᱜᱷᱮᱨᱟᱣ ᱨᱮᱭᱟᱜ ᱠᱟᱛᱷᱟ ᱫᱚ ᱵᱟᱝ ᱠᱟᱱᱟ, ᱢᱮᱱᱠᱷᱟᱱ ᱦᱟᱭ ᱨᱳᱰ ᱠᱟᱱᱛᱮ ᱱᱚᱣᱟ ᱫᱚ ᱡᱟᱢ ᱵᱚᱱ ᱫᱚᱦᱚ ᱟᱠᱟᱫᱟ ᱟᱨ ᱪᱮᱫ᱾ ᱱᱚᱰᱮ ᱫᱚ ᱵᱟᱫᱽᱫᱷᱚ ᱦᱚᱪᱚ ᱟᱠᱟᱫ ᱠᱚᱣᱟ ᱵᱚᱱ ᱡᱮ ᱢᱟᱱᱟᱣ ᱢᱟᱠᱚ᱾ ᱟᱭᱢᱟ ᱥᱟᱨᱦᱟᱣ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧᱟᱜ ᱱᱚᱣᱟ ᱵᱚᱱᱫᱷ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱛᱮᱦᱮᱧ ᱱᱚᱣᱟ ᱡᱷᱟᱲᱜᱨᱟᱢ ᱡᱮᱞᱟ ᱵᱚᱱᱫᱷ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ আদিবাসীরা বহিরাগত এই কথাটি মানছি না, মানবো না। মানছি না, মানবো না। আদিবাসীরা বহিরাগত এই কথাটি মানছি না, মানবো না। মানছি না, মানবো না। ᱟᱫᱚ ᱵᱟᱵᱚᱱ ᱵᱟᱛᱟᱣᱟ᱾ ᱟᱹᱭᱫᱟᱹᱨ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱟᱹᱭᱫᱟᱹᱨ ᱵᱚᱱ